ᱱᱚᱰᱮᱱᱟᱜ ᱱᱚᱣᱟ ᱠᱷᱟᱹᱛᱤᱨ ᱜᱮ ᱛᱮᱦᱮᱧ ᱫᱚ ᱟᱹᱰᱤᱧ ᱞᱟᱜᱟ᱾ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱜᱼᱚᱭ ᱡᱟᱦᱟᱸ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱜᱮ ᱛᱮᱦᱮᱧᱟᱜ ᱟᱲᱮ ᱞᱟᱜ ᱫᱚ᱾ ᱚᱱᱮ ᱚᱱᱠᱟ ᱫᱟᱜ ᱢᱮᱱᱟᱜ ᱟᱠᱟᱫᱼᱟ, ᱞᱚᱥᱚᱫ ᱱᱟᱹᱯᱤᱛ ᱜᱮ ᱫᱟᱜ ᱢᱮᱱᱟᱜᱼᱟ᱾ ᱜᱟᱯᱟ ᱜᱮ ᱦᱟᱸᱜ ᱱᱚᱣᱟ ᱠᱷᱮᱛ ᱫᱚ ᱞᱚᱥᱚᱫ ᱦᱩᱭᱩᱜᱼᱟ᱾ ᱚᱸᱰᱮ ᱞᱤᱧ ᱫᱮᱠᱷᱟᱣ ᱟᱯᱮ ᱠᱟᱱᱟ᱾ ᱱᱤᱛᱚᱜ ᱠᱚ ᱨᱚᱦᱚᱭ ᱟᱠᱟᱫᱟ᱾ ᱟᱞᱮ ᱵᱟᱞᱮ ᱨᱚᱦᱚᱭ ᱠᱟᱜᱼᱟ, ᱦᱟᱱᱛᱮ ᱫᱚ ᱜᱚᱴᱟ ᱨᱚᱦᱚᱭ ᱦᱮᱡ ᱟᱠᱟᱱᱟ᱾ ᱛᱷᱚᱲᱟ ᱞᱮ ᱛᱟᱭᱚᱢ ᱠᱟᱱᱛᱮ ᱵᱟᱞᱮ ᱨᱚᱦᱚᱭ ᱫᱟᱲᱮ ᱠᱟᱣᱫᱟ᱾ ᱱᱮᱜᱼᱮ ᱱᱤᱭᱟᱹ ᱡᱟᱹᱱᱩᱢ ᱜᱮ ᱤᱧᱟᱹᱜ ᱟᱲᱮ ᱞᱟᱜ ᱨᱮ ᱚᱯᱚᱥᱚᱴᱚ᱾ ᱱᱚᱣᱟ ᱜᱮ ᱮᱴᱠᱮᱴᱚᱬᱮ ᱱᱤᱛᱚᱜ ᱢᱮᱱᱟᱜ ᱟᱠᱟᱫ᱾ ᱱᱚᱣᱟ ᱪᱮᱫ ᱞᱮᱠᱟᱛᱤᱧ ᱥᱟᱭᱤᱰᱟ, ᱱᱚᱣᱟ ᱜᱮ ᱱᱤᱛᱚᱜ ᱤᱧ ᱠᱩᱨᱩᱢᱩᱴᱩᱭᱮᱫᱟ᱾ ᱟᱨ ᱴᱮᱸᱜᱚᱡ ᱦᱚᱸ ᱵᱟᱹᱧ ᱟᱹᱜᱩ ᱞᱮᱫᱟ ᱡᱮᱧ ᱢᱟᱜ ᱠᱟᱛᱮᱧ ᱜᱤᱰᱤ ᱠᱟᱜᱼᱟ, ᱫᱟᱛᱨᱚᱢ ᱦᱚᱸ ᱵᱟᱹᱧ ᱟᱹᱜᱩ ᱞᱮᱫᱟ᱾ ᱱᱚᱣᱟ ᱨᱮᱭᱟᱜ ᱡᱚᱜᱟᱲᱤᱧ ᱧᱟᱢ ᱞᱮᱜᱮ᱾ ᱚᱱᱮ ᱡᱟᱹᱱᱩᱢ ᱯᱩᱨᱟᱹ ᱠᱷᱮᱛ ᱥᱮᱫ ᱜᱮ ᱦᱮᱡ ᱟᱠᱟᱱᱟ᱾ ᱱᱚᱣᱟ ᱥᱟᱭᱤᱰ ᱨᱮ ᱤᱧ ᱟᱭᱰᱤᱭᱟᱧ ᱞᱟᱜᱟᱣ ᱮᱫᱟ᱾ ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ᱾ ᱟᱨ ᱱᱚᱜᱼᱚᱭ ᱱᱤᱛᱚᱝ ᱟᱲᱮ ᱞᱟᱜ ᱠᱷᱚᱱ ᱨᱩᱣᱟᱹᱲ ᱦᱤᱡᱩᱜ ᱠᱟᱹᱱᱟᱹᱧ᱾ ᱟᱨ ᱵᱟᱹᱲᱤᱡ ᱥᱤᱛᱩᱝ ᱵᱚᱭᱦᱟ, ᱟᱹᱰᱤ ᱥᱤᱛᱩᱝ ᱛᱟᱨᱟᱥᱤᱧ ᱨᱮ ᱟᱲᱮ ᱞᱟᱜ ᱦᱩᱭᱮᱱ ᱛᱤᱧᱟᱹ᱾ ᱪᱮᱫᱟᱜ ᱡᱮ ᱥᱚᱢᱚᱭ ᱟᱹᱰᱤ ᱠᱷᱟᱴᱚ ᱜᱮᱛᱮ, ᱚᱱᱟᱛᱮ ᱛᱮᱦᱮᱧ ᱞᱚᱜᱚᱱ ᱟᱲᱮ ᱞᱟᱜ ᱠᱮᱜᱼᱟᱹᱧ᱾ ᱟᱨ ᱟᱲᱮ ᱞᱟᱜ ᱨᱮᱭᱟᱜ ᱨᱤᱡᱮᱱ ᱫᱚ ᱩᱱᱟᱹᱜ ᱡᱚᱞᱫᱤ ᱱᱚᱣᱟ ᱞᱟᱹᱜᱤᱫ ᱛᱤᱧ ᱞᱟᱜ ᱠᱮᱜᱼᱟ, ᱱᱤᱛᱚᱝ ᱴᱟᱭᱤᱢ ᱦᱩᱭ ᱞᱟᱹᱜᱤᱫᱚᱜ ᱠᱟᱱᱟ᱾ ᱱᱤᱛᱚᱜ ᱛᱮᱦᱮᱧ ᱫᱚ ᱯᱷᱟᱭᱱᱮᱞ ᱢᱟᱦᱟ ᱟᱨ ᱵᱚᱞ ᱮᱱᱮᱡ ᱧᱮᱞ ᱤᱧ ᱪᱟᱞᱟᱜ ᱞᱟᱹᱜᱤᱫ, ᱚᱱᱟ ᱵᱟᱠᱷᱨᱟ ᱛᱮ ᱛᱮᱦᱮᱧ ᱫᱚ ᱥᱤᱛᱩᱝ ᱨᱮᱜᱮ ᱟᱲᱮᱧ ᱞᱟᱜ ᱯᱩᱨᱟᱹᱣ ᱠᱮᱜᱼᱟ᱾ ᱟᱫᱚ ᱮᱸᱰᱮᱠᱷᱟᱱ ᱟᱹᱭᱩᱵ ᱵᱮᱨ ᱟᱲᱮ ᱞᱟᱜ ᱴᱟᱭᱤᱢ ᱢᱟ ᱠᱟᱱ, ᱛᱚᱵᱮ ᱠᱷᱟᱡ ᱟᱹᱭᱩᱵ ᱵᱮᱨ ᱢᱟ ᱴᱟᱭᱤᱢ ᱵᱟᱭ ᱧᱟᱢᱚᱜᱼᱟ ᱛᱚ, ᱚᱱᱟ ᱦᱚᱛᱮᱡ ᱛᱮ ᱞᱟᱦᱟ ᱨᱤᱧ ᱢᱟᱜ ᱠᱮᱜᱼᱟ᱾ ᱟᱨ ᱱᱚᱣᱟ ᱵᱷᱤᱰᱤᱭᱳ ᱪᱮᱫ ᱞᱮᱠᱟ ᱦᱩᱭᱱᱟ ᱠᱚᱢᱮᱱᱴ ᱠᱟᱛᱮ ᱱᱤᱥᱪᱚᱭ ᱵᱟᱲᱟᱭ ᱦᱚᱪᱚᱧ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱜᱮ ᱱᱟᱣᱟ ᱜᱮᱯᱮ, ᱮᱸᱰᱮᱠᱷᱟᱱ ᱥᱟᱵᱥᱠᱨᱟᱭᱤᱵ ᱫᱚᱦᱚ ᱠᱟᱜ ᱯᱮ᱾ ᱟᱞᱚᱢ ᱜᱤᱨᱤᱭᱟ ᱚᱸᱰᱮ ᱫᱚ᱾ ᱮ ᱪᱟᱞᱟ, ᱢᱤᱥᱴᱮᱠ ᱫᱟᱢ᱾ ᱮ ᱪᱟᱞᱟ᱾ ᱥᱟᱵ, ᱥᱟᱵ, ᱥᱟᱵ᱾ ᱮᱭ, ᱮᱭ, ᱮᱭ᱾ ᱠᱮᱢᱮᱨᱟᱢᱮᱱ, ᱠᱮᱢᱮᱨᱟᱢᱮᱱ ᱯᱷᱳᱠᱟᱥ ᱠᱟᱨᱚ᱾ ᱛᱤᱱ ᱵᱚᱲ? ᱵᱟᱹᱧ ᱪᱤᱠᱟᱹᱭᱟ᱾ ᱦᱟᱯᱮ, ᱦᱟᱯᱮ᱾ 10, 20, 25 ᱴᱟᱠᱟ᱾ 25, 25 ᱵᱷᱟᱭ᱾ ᱮᱰᱮ ᱦᱚᱞᱚ 10᱾ ᱮᱰᱮ ᱠᱚᱫᱚ, ᱮᱰᱮ, ᱮᱰᱮ, ᱮᱰᱮ᱾ ᱮᱰᱮ 10, 20, 30 ᱴᱟᱠᱟ᱾ ᱠᱚᱲᱟ, ᱮᱰᱮ ᱵᱮᱴ ᱠᱚᱲᱟ᱾ ᱮᱰᱮ ᱵᱮᱴ 10 ᱴᱟᱠᱟ᱾ ᱦᱮᱸ? ᱚᱱᱟ ᱫᱚ ᱢᱤᱫᱴᱮᱡ ᱵᱚᱱ ᱤᱫᱤ ᱠᱟᱫᱟ, ᱵᱩᱡᱽ ᱠᱮᱫᱟ? ᱟᱞᱚᱢ ᱨᱚᱲᱟ᱾ ᱚᱱᱟ ᱫᱚᱵᱚᱱ ᱤᱭᱟᱹ ᱠᱟᱫᱟ᱾ ᱱᱚᱸᱰᱮ ᱫᱚ ᱯᱟᱹᱣᱨᱟᱹ ᱠᱚ ᱫᱚᱠᱟᱱ ᱟᱠᱟᱫᱼᱟ, ᱯᱟᱹᱣᱨᱟᱹ ᱠᱚ ᱟᱹᱠᱷᱨᱤᱧᱮᱜᱼᱟ, ᱪᱟᱠᱷᱱᱟ ᱠᱚ ᱟᱹᱠᱷᱨᱤᱧᱮᱜᱼᱟ, ᱞᱮᱴᱚ ᱠᱚ ᱟᱹᱠᱷᱨᱤᱧᱮᱜᱼᱟ᱾ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱜᱟᱱ ᱵᱩᱞ ᱢᱟᱛᱟᱞ ᱦᱚᱲ ᱢᱮᱱᱟᱜ ᱟᱠᱟᱫ ᱠᱚᱣᱟ᱾ ᱵᱚᱞ ᱮᱱᱮᱡ ᱴᱟᱺᱰᱤ ᱨᱮ᱾ ᱤᱧ ᱵᱚᱞᱮᱧ ᱯᱟᱴᱟᱣᱮᱭᱟ, ᱤᱧ ᱵᱚᱞᱮ ᱯᱟᱴᱟᱣᱮᱭᱟ᱾